ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱫᱚ ᱵᱷᱟᱹᱜᱤ ᱥᱚᱢᱵᱟᱫ ᱨᱮ ᱡᱤᱥᱩ ᱢᱟᱹᱥᱤ ᱟᱹᱰᱤ ᱢᱚᱡᱽ ᱢᱤᱫᱴᱮᱡ ᱜᱟᱞᱢᱟᱨᱟᱣ ᱮ ᱫᱚᱦᱚ ᱟᱠᱟᱫᱟ᱾ ᱟᱢ ᱵᱚᱭᱦᱟ ᱟᱢ ᱪᱮᱛᱟᱱ ᱛᱮᱭ ᱠᱟᱹᱭ ᱞᱮᱠᱷᱟᱡ, ᱛᱚᱵᱮ ᱩᱱᱤ ᱫᱚ ᱯᱷᱟᱨᱟᱠ ᱨᱮ ᱟᱵᱮᱱ ᱢᱚᱛᱚ ᱨᱮ ᱱᱚᱣᱟ ᱵᱟᱵᱚᱛ ᱛᱮ ᱞᱟᱹᱭ ᱥᱚᱫᱚᱨᱟᱭ᱾ ᱩᱱᱤ ᱫᱚ ᱞᱟᱹᱭᱟᱭ ᱟᱭᱟᱜ ᱚᱠᱟᱴᱟᱜ ᱜᱟᱹᱞᱛᱤ ᱠᱟᱱ ᱛᱟᱭᱟ, ᱵᱷᱩᱞ ᱠᱟᱱ ᱛᱟᱭᱟ᱾ ᱟᱢᱟᱜ ᱠᱟᱛᱷᱟᱭ ᱟᱸᱡᱚᱢ ᱞᱮᱠᱷᱟᱡ, ᱛᱚᱵᱮ ᱱᱚᱣᱟ ᱫᱚ ᱟᱹᱰᱤ ᱢᱚᱡᱽ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱯᱟᱥᱮᱡ ᱨᱮ ᱟᱢᱟᱜ ᱠᱟᱛᱷᱟ ᱵᱟᱭ ᱟᱸᱡᱚᱢ ᱠᱷᱟᱡ, ᱛᱚᱵᱮ ᱟᱢ ᱥᱟᱶᱛᱮ ᱟᱨ ᱵᱟᱨ ᱯᱮ ᱦᱚᱲ ᱟᱹᱜᱩ ᱠᱚᱢ, ᱟᱨ ᱱᱩᱭ ᱟᱢ ᱵᱚᱭᱦᱟ ᱱᱚᱣᱟ ᱠᱚ ᱵᱟᱹᱲᱤᱡ ᱡᱤᱱᱤᱥ, ᱠᱟᱹᱭ ᱡᱤᱱᱤᱥ, ᱱᱚᱣᱟ ᱠᱚ ᱵᱟᱵᱚᱛ ᱛᱮ ᱞᱟᱹᱭ ᱥᱚᱫᱚᱨᱟᱭ ᱟᱨ ᱱᱚᱣᱟ ᱠᱚ ᱰᱟᱦᱟᱨ ᱠᱷᱚᱡ ᱵᱚᱞᱮ ᱵᱷᱮᱜᱟᱨᱮ᱾ ᱱᱩᱭ ᱫᱚ ᱱᱩᱠᱩᱣᱟᱜ ᱠᱟᱛᱷᱟ ᱦᱚᱸ ᱵᱟᱭ ᱟᱸᱡᱚᱢ ᱞᱮᱠᱷᱟᱡ, ᱛᱚᱵᱮ ᱟᱢ ᱵᱚᱭᱦᱟ ᱜᱤᱨᱡᱟᱹ ᱨᱮ ᱟᱹᱜᱩᱭᱮ ᱟᱨ ᱜᱤᱨᱡᱟᱹ ᱨᱮ ᱟᱹᱜᱩ ᱠᱟᱛᱮ ᱱᱚᱣᱟ ᱜᱟᱞᱢᱟᱨᱟᱣ ᱥᱟᱯᱷᱟ ᱛᱮ ᱥᱟᱱᱟᱢ ᱦᱚᱲ ᱠᱚ ᱥᱚᱸᱜᱮ ᱜᱟᱞᱢᱟᱨᱟᱣ ᱩᱰᱩᱠ᱾ ᱟᱨ ᱱᱚᱣᱟ ᱠᱚ ᱦᱩᱭ ᱠᱟᱛᱮ ᱨᱮᱦᱚᱸ ᱟᱢ ᱵᱚᱭᱦᱟ ᱵᱟᱭ ᱟᱸᱡᱚᱢᱮᱫ ᱠᱷᱟᱡ ᱟᱢᱟᱜ ᱠᱟᱛᱷᱟ, ᱛᱚᱵᱮ ᱡᱤᱥᱩᱭ ᱢᱮᱱ ᱮᱫᱟ, ᱛᱚᱵᱮ ᱩᱱᱤ ᱫᱚ ᱵᱟᱹᱜᱤᱭᱟᱭ ᱢᱮ, ᱵᱟᱹᱜᱤᱭᱟᱭ ᱢᱮ ᱱᱩᱠᱩ ᱵᱮᱼᱤᱥᱟᱹᱭ ᱦᱚᱲ ᱞᱮᱠᱟ, ᱵᱟᱹᱜᱤᱭᱟᱭ ᱢᱮ ᱱᱩᱠᱩ ᱠᱚᱨ ᱜᱨᱟᱦᱚᱠ ᱞᱮᱠᱟ᱾ ᱤᱱᱟᱹ ᱠᱟᱛᱮ ᱡᱤᱥᱩ ᱢᱟᱹᱥᱤ ᱢᱮᱱᱫᱟ ᱡᱮ ᱡᱟᱦᱟᱸᱴᱟᱜ ᱜᱮ ᱟᱢᱮᱢ ᱛᱚᱞ ᱱᱚᱣᱟ ᱫᱷᱟᱹᱨᱛᱤ ᱨᱮ, ᱥᱮᱨᱢᱟ ᱨᱮᱦᱚᱸ ᱚᱱᱟ ᱛᱚᱞ ᱠᱚᱜᱼᱟ᱾ ᱡᱟᱦᱟᱸᱴᱟᱜ ᱜᱮ ᱟᱢᱮᱢ ᱨᱟᱲᱟᱭ ᱱᱚᱣᱟ ᱫᱷᱟᱹᱨᱛᱤ ᱨᱮ, ᱛᱚᱵᱮ ᱚᱱᱟ ᱦᱚᱸ ᱨᱟᱲᱟ ᱠᱚᱜᱼᱟ᱾ ᱟᱨ ᱱᱚᱣᱟ ᱞᱮᱠᱟᱛᱮ ᱡᱤᱥᱩ ᱢᱟᱹᱥᱤ ᱢᱮᱱᱫᱟ ᱡᱮ ᱡᱟᱦᱟᱸ ᱨᱮᱜᱮ ᱵᱟᱨᱭᱟ, ᱯᱮᱭᱟ ᱥᱮ ᱯᱩᱱᱭᱟ ᱥᱮ ᱟᱭᱢᱟ ᱦᱚᱲ ᱠᱚ ᱡᱟᱣᱨᱟᱜᱼᱟ ᱤᱧᱟᱹᱜ ᱧᱩᱛᱩᱢ ᱛᱮ ᱟᱨ ᱵᱟᱵᱟ ᱴᱷᱮᱡ ᱠᱚ ᱠᱚᱭᱟ, ᱛᱚᱵᱮ ᱵᱟᱵᱟ ᱫᱚ ᱩᱱᱠᱩᱣᱟᱜ ᱠᱚᱭᱮ ᱟᱸᱡᱚᱢ ᱛᱟᱠᱚᱣᱟ᱾ ᱡᱤᱥᱩ ᱟᱨᱦᱚᱸᱭ ᱞᱟᱹᱭ ᱟᱵᱚᱱ ᱠᱟᱱᱟ, ᱤᱧᱟᱹᱜ ᱧᱩᱛᱩᱢ ᱛᱮ ᱵᱟᱨ ᱯᱮ ᱦᱚᱲ ᱠᱚ ᱡᱟᱣᱨᱟ ᱞᱮᱱ ᱠᱷᱟᱡ ᱟᱨ ᱡᱟᱦᱟᱸᱴᱟᱜ ᱠᱚ ᱠᱚᱠᱚᱭ ᱠᱟᱱᱟ, ᱛᱚᱵᱮ ᱚᱱᱟ ᱠᱚᱭ ᱵᱚᱞᱮ ᱡᱤᱥᱩ ᱟᱡ ᱮ ᱟᱸᱡᱚᱢ ᱛᱟᱵᱚᱱᱟ᱾ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱜᱼᱚᱭ ᱡᱤᱥᱩ ᱚᱠᱟᱴᱟᱜ ᱠᱟᱛᱷᱟᱭ ᱞᱟᱹᱭ ᱠᱮᱫ, ᱱᱚᱣᱟ ᱫᱚ ᱟᱹᱰᱤ ᱢᱟᱨᱟᱝ ᱫᱟᱢᱟᱱ ᱠᱟᱛᱷᱟ ᱠᱟᱱᱟ᱾ ᱱᱚᱣᱟ ᱫᱚ ᱟᱵᱚ ᱵᱚᱱ ᱧᱮᱞ ᱮᱫᱟ ᱟᱵᱚᱣᱟᱜ ᱜᱷᱟᱨᱚᱸᱡᱽ ᱨᱮ ᱵᱚᱭᱦᱟ ᱢᱤᱥᱨᱟ, ᱯᱮᱲᱟ ᱜᱩᱛᱤᱭᱟᱹ, ᱟᱵᱚ ᱠᱚ ᱛᱟᱞᱟᱨᱮ ᱟᱭᱢᱟ ᱥᱟᱹᱨᱤᱜᱮ ᱱᱚᱝᱠᱟ ᱨᱮᱴᱮ ᱯᱮᱴᱮ ᱢᱮᱱᱟᱜᱼᱟ᱾ ᱯᱟᱹᱦᱤᱞᱟᱜ ᱨᱮᱴᱮ ᱯᱮᱴᱮ ᱫᱚ ᱵᱟᱵᱟᱣᱟᱜ ᱡᱟᱭᱜᱟ ᱱᱤᱭᱮ, ᱫᱚᱥᱟᱨᱟᱜ ᱨᱮᱴᱮ ᱯᱮᱴᱮ ᱫᱚ ᱱᱚᱜᱼᱚᱭ ᱴᱟᱠᱟ ᱯᱚᱭᱥᱟ ᱱᱤᱭᱮ, ᱛᱮᱥᱟᱨᱟᱜ ᱨᱮᱴᱮ ᱯᱮᱴᱮ ᱫᱚ ᱟᱢᱟᱜ ᱥᱮ ᱤᱧᱟᱹᱜ ᱦᱩᱫᱤᱥ ᱵᱟᱝ ᱢᱤᱞᱟᱹᱜ ᱠᱟᱱᱟ᱾ ᱟᱨ ᱱᱚᱝᱠᱟᱛᱮ ᱟᱵᱚᱣᱟᱜ ᱡᱤᱝᱜᱤ ᱨᱮ ᱵᱚᱭᱦᱟ ᱢᱤᱥᱨᱟ ᱟᱠᱚ ᱛᱟᱞᱟᱨᱮ ᱥᱩᱞᱩᱠ ᱵᱟᱹᱱᱩᱜᱼᱟ᱾ ᱥᱩᱞᱩᱠ ᱵᱟᱹᱱᱩᱜ ᱤᱭᱟᱹᱛᱮ ᱡᱤᱥᱩ ᱢᱟᱹᱥᱤ ᱢᱤᱫᱴᱮᱱ ᱰᱟᱦᱟᱨᱮ ᱩᱫᱩᱜ ᱟᱵᱚᱱ ᱠᱟᱱᱟ ᱡᱮ ᱟᱵᱮᱱ ᱵᱚᱭᱦᱟ ᱢᱤᱥᱨᱟ ᱡᱮ ᱫᱩᱲᱩᱵ ᱠᱟᱛᱮ ᱜᱟᱞᱢᱟᱨᱟᱣ ᱵᱮᱱ, ᱟᱵᱮᱱ ᱫᱚ ᱚᱠᱟ ᱨᱮᱵᱮᱱ ᱛᱚᱦᱚᱫ ᱟᱠᱟᱱᱟ᱾ ᱟᱨ ᱚᱱᱟ ᱨᱮᱵᱚᱱ ᱧᱮᱞᱟ ᱡᱟᱹᱥᱛᱤ ᱠᱟᱭᱛᱮ ᱠᱟᱹᱭ᱾ ᱚᱠᱚᱭ ᱠᱚᱫᱚ ᱤᱥᱚᱨᱟᱜ 10 ᱦᱩᱠᱩᱢ ᱵᱟᱠᱚ ᱢᱟᱱᱟᱣ ᱠᱷᱟᱹᱛᱤᱨ ᱛᱮᱠᱚ ᱠᱟᱹᱭᱟ᱾ ᱟᱨ ᱱᱚᱣᱟ ᱠᱟᱹᱭ ᱫᱚ ᱟᱵᱚ ᱵᱚᱱ ᱧᱮᱞ ᱮᱫᱟ ᱮᱦᱚᱵᱚᱜ ᱠᱟᱱᱟ ᱦᱚᱲᱢᱚ ᱛᱮᱱᱟᱜ ᱛᱮᱛᱟᱝ᱾ ᱦᱚᱲᱢᱚ ᱛᱮᱱᱟᱜ ᱛᱮᱛᱟᱝ ᱟᱢ ᱵᱟᱢ ᱟᱴᱠᱟᱨ ᱞᱮᱠᱷᱟᱡ, ᱟᱢᱟᱜ ᱨᱚᱲ ᱞᱟᱸᱫᱟ, ᱟᱢᱟᱜ ᱥᱟᱹᱜᱟᱹᱭ, ᱟᱢᱟᱜ ᱵᱮᱣᱦᱟᱨ, ᱟᱨ ᱚᱱᱟᱛᱮ ᱟᱭᱢᱟ ᱦᱚᱲ ᱠᱚ ᱛᱟᱹᱠᱤᱡᱚᱜ ᱠᱟᱱᱟ᱾ ᱤᱱᱟᱹ ᱠᱟᱛᱮ ᱴᱟᱠᱟ ᱯᱚᱭᱥᱟ ᱨᱮᱱᱟᱜ, ᱟᱢ ᱫᱚ ᱴᱟᱠᱟ ᱫᱷᱟᱨᱮᱢ ᱮᱢᱟᱫᱮᱭᱟ, ᱟᱨᱦᱚᱸᱢ ᱠᱚᱭ ᱨᱩᱣᱟᱹᱲ ᱫᱮᱭᱟ᱾ ᱤᱱᱟᱹ ᱠᱟᱛᱮ ᱡᱟᱭᱜᱟ ᱡᱚᱢᱤ ᱨᱮᱱᱟᱜ, ᱛᱚᱵᱮ ᱵᱟᱵᱟᱣᱟᱜ ᱡᱟᱭᱜᱟ ᱵᱚᱱ ᱦᱟᱹᱴᱤᱧᱟ, ᱩᱱᱤ ᱫᱚ ᱠᱚᱢᱮ ᱧᱟᱢ ᱮᱫᱟ, ᱱᱩᱭ ᱫᱚ ᱡᱟᱹᱥᱛᱤᱭ ᱧᱟᱢ ᱮᱫᱟ᱾ ᱛᱚᱵᱮ ᱱᱚᱣᱟ ᱠᱚᱫᱚ ᱟᱵᱚᱣᱟᱜ ᱡᱤᱝᱜᱤ ᱨᱮ ᱟᱴᱠᱮᱴᱚᱬᱮ ᱠᱟᱱᱟ, ᱱᱚᱣᱟ ᱠᱚᱫᱚ ᱥᱚᱢᱚᱥᱥᱟ ᱠᱟᱱᱟ᱾ ᱡᱤᱥᱩ ᱟᱫᱚ ᱚᱱᱟᱛᱮᱭ ᱞᱟᱹᱭ ᱟᱵᱚᱱ ᱠᱟᱱᱟ ᱡᱮ ᱵᱚᱭᱦᱟ ᱥᱮ ᱢᱤᱥᱨᱟ ᱡᱟᱦᱟᱸᱭᱮ ᱠᱟᱹᱭ ᱞᱮᱠᱷᱟᱡ, ᱟᱵᱮᱱ ᱢᱚᱛᱚ ᱨᱮ ᱯᱟᱹᱦᱤᱞ ᱫᱚ ᱵᱩᱡᱷᱟᱹᱣᱟᱭ ᱢᱮ, ᱟᱨ ᱩᱱᱤᱭ ᱟᱴᱠᱟᱨ ᱞᱮᱠᱷᱟᱡ ᱵᱷᱟᱜᱤ ᱜᱮ, ᱟᱢᱮᱢ ᱡᱤᱛᱟᱹᱣ ᱮᱱᱟ, ᱟᱵᱮᱱ ᱵᱚᱭᱦᱟ ᱵᱚᱭᱦᱟ ᱵᱮᱱ ᱢᱤᱫᱴᱷᱮᱡ ᱮᱱᱟ᱾ ᱟᱨ ᱱᱚᱣᱟ ᱫᱚ ᱟᱵᱚ ᱦᱚᱲ ᱦᱚᱯᱚᱱ ᱞᱟᱹᱜᱤᱫ ᱵᱚᱱ ᱧᱮᱞᱟ ᱡᱮ ᱵᱚᱭᱦᱟ ᱵᱚᱭᱦᱟ ᱢᱤᱫ ᱴᱷᱮᱡ ᱢᱮᱱᱟᱜ ᱠᱚᱣᱟ᱾ ᱟᱵᱚ ᱦᱚᱲ ᱦᱚᱯᱚᱱ ᱫᱚ ᱠᱚᱢ ᱜᱮᱭᱟ ᱠᱚ, ᱠᱚᱢ ᱜᱮᱭᱟ ᱠᱚ᱾ ᱟᱵᱚ ᱦᱚᱲ ᱦᱚᱯᱚᱱ ᱵᱚᱭᱦᱟ ᱵᱚᱭᱦᱟ, ᱯᱮ ᱵᱚᱭᱦᱟ, ᱯᱩᱱ ᱵᱚᱭᱦᱟ ᱢᱤᱫ ᱛᱮ ᱢᱮᱱᱟᱜ ᱠᱚᱣᱟ, ᱵᱟᱢ ᱧᱟᱢ ᱠᱚᱣᱟ᱾ ᱢᱮᱱᱠᱷᱟᱱ ᱫᱤᱠᱩ ᱫᱚ ᱩᱱᱠᱩᱢ ᱧᱮᱞ ᱠᱚᱣᱟ, ᱟᱠᱚ ᱠᱚ ᱡᱷᱟᱜᱽᱲᱟᱜ ᱨᱮᱦᱚᱸ, ᱠᱷᱟᱹᱯᱟᱹᱨᱤᱜ ᱨᱮᱦᱚᱸ, ᱵᱟᱦᱨᱮ ᱨᱮᱫᱚ ᱮᱴᱟᱜ ᱦᱚᱲ ᱠᱚ ᱦᱮᱡ ᱞᱮᱱᱠᱷᱟᱡ ᱢᱤᱫ ᱥᱮᱡᱚᱜ ᱟᱠᱚ, ᱢᱤᱫ ᱥᱮᱡᱚᱜ ᱟᱠᱚ᱾ ᱱᱚᱜᱼᱚ ᱱᱚᱣᱟ ᱟᱵᱚ ᱦᱚᱲ ᱴᱷᱮᱡ ᱵᱟᱹᱱᱩᱜᱼᱟ᱾ ᱟᱫᱚ ᱚᱱᱟ ᱤᱭᱟᱹᱛᱮ ᱟᱵᱚ ᱵᱚᱱ ᱧᱮᱞᱟ, ᱟᱵᱚ ᱵᱚᱭᱦᱟ ᱵᱚᱭᱦᱟ ᱢᱤᱫ ᱴᱷᱮᱡ ᱵᱚᱱ ᱛᱟᱦᱮᱸ ᱞᱮᱱ ᱠᱷᱟᱡ, ᱛᱚᱵᱮ ᱨᱮᱸᱜᱮᱡ ᱨᱮ, ᱦᱟᱨᱚᱱ ᱨᱮ, ᱫᱩᱠ ᱨᱮ, ᱠᱚᱥᱴᱚ ᱨᱮ ᱢᱤᱫ ᱛᱮᱵᱚᱱ ᱛᱤᱸᱜᱩᱜᱼᱟ᱾ ᱦᱟᱥᱯᱟᱛᱟᱞᱮᱢ ᱤᱫᱤᱭᱮᱭᱟ, ᱛᱚᱵᱮ ᱫᱮᱞᱟ ᱟᱵᱚ ᱵᱚᱱ ᱤᱫᱤᱭᱮᱭᱟ, ᱤᱧ ᱵᱚᱭᱦᱟ ᱠᱟᱱᱟᱭ, ᱤᱧ ᱢᱤᱥᱨᱟᱛ ᱠᱟᱱᱟᱭ, ᱥᱮ ᱱᱩᱭ ᱠᱚ ᱫᱟᱞᱮ ᱠᱟᱱᱟ᱾ ᱛᱚᱵᱮ ᱱᱚᱜᱼᱚ ᱱᱚᱣᱟ ᱟᱵᱚ ᱦᱚᱲ ᱠᱚ ᱴᱷᱮᱡ ᱠᱚᱢ ᱜᱮᱭᱟ᱾ ᱟᱫᱚ ᱤᱱᱟᱹ ᱠᱟᱛᱮ ᱵᱚᱱ ᱧᱮᱞᱟ, ᱵᱚᱭᱦᱟ ᱡᱩᱫᱤ ᱵᱟᱭ ᱟᱸᱡᱚᱢ ᱫᱟ ᱟᱢᱟᱜ ᱠᱟᱛᱷᱟ, ᱢᱤᱥᱨᱟ ᱡᱩᱫᱤ ᱵᱟᱭ ᱟᱸᱡᱚᱢ ᱫᱟ, ᱛᱚᱵᱮ ᱡᱤᱥᱩᱭ ᱢᱮᱱᱫᱟ ᱡᱮ ᱟᱢ ᱥᱚᱸᱜᱮ ᱟᱨᱦᱚᱸ ᱦᱚᱲ ᱡᱩᱴᱟᱹᱣ ᱠᱚᱢ, ᱵᱟᱨ ᱦᱚᱲ ᱥᱮ ᱯᱮ ᱦᱚᱲ, ᱟᱨ ᱩᱱᱠᱩ ᱥᱟᱢᱟᱝ ᱨᱮ ᱵᱩᱡᱷᱟᱹᱣᱟᱭ, ᱩᱱᱠᱩ ᱥᱟᱢᱟᱝ ᱨᱮ ᱵᱩᱡᱷᱟᱹᱣᱟᱭ᱾ ᱩᱱᱤ ᱵᱩᱡᱷᱟᱹᱣ ᱫᱟ ᱥᱮ ᱵᱟᱝ? ᱱᱩᱠᱩᱣᱟᱜ ᱠᱟᱛᱷᱟ ᱦᱚᱸ ᱵᱟᱭ ᱟᱸᱡᱚᱢ ᱞᱮᱠᱷᱟᱡ, ᱛᱚᱵᱮ ᱩᱱᱤ ᱫᱚ ᱜᱤᱨᱡᱟᱹ ᱨᱮ ᱤᱫᱤᱭᱮᱢ᱾ ᱮᱱᱛᱮ ᱜᱤᱨᱡᱟᱹ ᱨᱮᱫᱚ ᱱᱤᱭᱟᱹ ᱜᱮ ᱟᱵᱚᱣᱟᱜ ᱯᱟᱹᱛᱭᱟᱹᱣ ᱢᱤᱫ ᱜᱮᱭᱟ᱾ ᱟᱫᱚ ᱚᱱᱟᱛᱮ ᱯᱷᱟᱫᱟᱨ ᱠᱚ ᱥᱮ ᱥᱤᱥᱴᱟᱨ ᱠᱚ ᱥᱮ ᱢᱟᱦᱟᱥᱚᱭ ᱠᱚ, ᱩᱱᱠᱩ ᱥᱟᱢᱟᱝ ᱨᱮ ᱥᱮ ᱵᱟᱭᱵᱮᱞ ᱚᱠᱟᱴᱟᱜ ᱮ ᱞᱟᱹᱭᱫᱟ, ᱚᱱᱟ ᱠᱚ ᱥᱟᱢᱟᱝ ᱨᱮ ᱱᱩᱭ ᱟᱸᱜᱚᱪᱮ ᱡᱮ ᱟᱢᱮᱢ ᱠᱟᱹᱭᱫᱟ᱾ ᱟᱫᱚ ᱡᱤᱥᱩᱭ ᱢᱮᱱᱫᱟ, ᱱᱚᱣᱟ ᱠᱚᱦᱚᱸ ᱡᱩᱫᱤ ᱵᱟᱭ ᱟᱸᱡᱚᱢᱟ, ᱟᱫᱚ ᱡᱤᱥᱩᱭ ᱢᱮᱱᱫᱟ, ᱛᱚᱵᱮ ᱱᱩᱭ ᱫᱚ ᱵᱟᱹᱜᱤᱭᱟᱭ ᱢᱮ, ᱵᱮᱼᱤᱥᱟᱹᱭ ᱦᱚᱲ ᱞᱮᱠᱟ ᱵᱟᱹᱜᱤᱭᱟᱭ ᱢᱮ, ᱥᱮ ᱱᱩᱠᱩ ᱠᱚᱨ ᱜᱨᱟᱦᱚᱠ, ᱢᱟᱹᱥᱩᱞ ᱩᱴᱷᱟᱣ, ᱩᱱᱠᱩ ᱦᱚᱲ ᱞᱮᱠᱟ ᱵᱟᱹᱜᱤᱭᱟᱠᱚ ᱢᱮ᱾ ᱢᱮᱱᱠᱷᱟᱱ ᱟᱞᱚᱢ ᱠᱟᱹᱭᱟ ᱩᱱᱤᱭᱟᱜ ᱪᱮᱛᱟᱱ ᱨᱮ, ᱟᱞᱚᱢ ᱮᱜᱮᱨᱮᱭᱟ, ᱟᱞᱚᱢ ᱤᱫᱽᱨᱤᱜᱼᱟ᱾ ᱮᱱᱛᱮᱫ ᱩᱱᱤ ᱵᱟᱭ ᱵᱚᱫᱞᱟᱜ ᱠᱷᱟᱡ ᱟᱢ ᱟᱨ ᱤᱧ ᱫᱚᱞᱟᱝ ᱪᱤᱠᱟᱹᱭᱟ? ᱟᱫᱚ ᱚᱱᱟᱛᱮ ᱡᱤᱥᱩ ᱛᱟᱭᱱᱚᱢ ᱛᱮᱭ ᱞᱟᱹᱭᱫᱟ ᱡᱮ ᱟᱢ ᱡᱟᱦᱟᱸᱴᱟᱜ ᱜᱮᱢ ᱛᱚᱞᱟ, ᱥᱮᱨᱢᱟ ᱨᱮ ᱛᱚᱞ ᱟᱠᱟᱱ ᱛᱟᱦᱮᱱᱟ᱾ ᱛᱚᱵᱮ ᱚᱱᱟ ᱫᱚ ᱟᱢᱟᱜ ᱵᱮᱣᱦᱟᱨ ᱠᱟᱱᱟ᱾ ᱟᱢ ᱡᱩᱫᱤᱢ ᱨᱟᱸᱜᱟᱜ ᱠᱟᱱᱟ, ᱛᱚᱵᱮ ᱟᱢ ᱦᱚᱸᱢ ᱠᱟᱹᱭᱫᱟ᱾ ᱟᱢ ᱡᱩᱫᱤᱢ ᱤᱠᱟᱹ ᱠᱟᱭ ᱠᱟᱱᱟ, ᱦᱮᱸ ᱢᱟ ᱴᱷᱤᱠ ᱜᱮᱭᱟ, ᱛᱟᱦᱮᱱ ᱢᱮ ᱚᱱᱠᱟ ᱜᱮ, ᱛᱚᱵᱮ ᱚᱱᱟ ᱫᱚᱢ ᱨᱟᱲᱟᱭᱮᱫᱟ᱾ ᱡᱤᱥᱩᱭ ᱢᱮᱱᱫᱟ, ᱡᱟᱦᱟᱸᱴᱟᱜ ᱮᱢ ᱨᱟᱲᱟᱭᱟ, ᱥᱮᱨᱢᱟ ᱨᱮᱦᱚᱸ ᱨᱟᱲᱟ ᱛᱟᱦᱮᱱᱟ᱾ ᱛᱚᱵᱮ ᱩᱱᱤ ᱤᱠᱟᱹ ᱠᱟᱭ ᱢᱮ, ᱴᱷᱤᱠ ᱜᱮᱭᱟ, ᱟᱢ ᱫᱚ ᱚᱱᱠᱟ ᱜᱮ ᱛᱟᱦᱮᱱ ᱢᱮ, ᱚᱱᱠᱟ ᱜᱮ ᱛᱟᱦᱮᱱ ᱢᱮ, ᱴᱷᱤᱠ ᱜᱮᱭᱟ, ᱤᱧ ᱫᱚ ᱟᱢᱟᱜ ᱪᱮᱛᱟᱱ ᱨᱮ ᱨᱟᱸᱜᱟᱣ ᱵᱟᱹᱱᱩᱜ ᱛᱤᱧᱟᱹ, ᱮᱫᱽᱨᱮ ᱵᱟᱹᱱᱩᱜ ᱛᱤᱧᱟᱹ, ᱛᱚᱵᱮ ᱟᱢ ᱫᱚ ᱟᱢ ᱞᱮᱠᱟ ᱛᱟᱦᱮᱱ ᱢᱮ᱾ ᱟᱫᱚ ᱚᱱᱟᱛᱮ ᱡᱤᱥᱩᱭ ᱢᱮᱱᱫᱟ, ᱤᱧ ᱧᱩᱛᱩᱢ ᱛᱮ ᱵᱟᱵᱟ ᱡᱟᱦᱟᱸᱭ ᱜᱮᱠᱚ ᱡᱟᱦᱟᱸᱴᱟᱜ ᱠᱚ ᱠᱚᱭᱮᱭᱟ, ᱛᱚᱵᱮ ᱚᱱᱟ ᱫᱚᱠᱚ ᱧᱟᱢᱟ᱾ ᱟᱫᱚ ᱚᱱᱟ ᱤᱭᱟᱹᱛᱮ ᱟᱢ ᱪᱮᱫ ᱮᱢ ᱠᱷᱚᱡᱽ ᱠᱟᱱᱟ? ᱪᱮᱫ ᱮᱢ ᱠᱷᱚᱡᱽ ᱠᱟᱱᱟ? ᱛᱚᱵᱮ ᱤᱧ ᱫᱚᱧ ᱠᱷᱚᱡᱟ, ᱤᱧ ᱵᱚᱭᱦᱟ ᱥᱮ ᱤᱧ ᱢᱤᱥᱨᱟ ᱡᱟᱦᱟᱸ ᱨᱮᱜᱮ ᱢᱮᱱᱟᱭ, ᱥᱩᱞᱩᱠ ᱛᱮᱭ ᱛᱟᱦᱮᱱ ᱢᱟ᱾ ᱤᱥᱥᱚᱨ ᱩᱱᱤ ᱵᱚᱨᱫᱟᱱ ᱛᱮᱭ ᱯᱮᱨᱮᱡ ᱠᱟᱭ ᱢᱟ᱾ ᱤᱥᱥᱚᱨ ᱩᱱᱤ ᱚᱠᱟᱴᱟᱜ ᱡᱟᱹᱨᱩᱲᱟᱭ, ᱚᱱᱟ ᱠᱚ ᱥᱟᱱᱟᱢᱟᱜ ᱮ ᱮᱢᱟᱭ ᱢᱟ᱾ ᱱᱚᱜᱼᱚ ᱱᱚᱣᱟ ᱫᱚ ᱤᱧᱟᱹᱜ ᱵᱤᱱᱛᱤ, ᱡᱮ ᱤᱥᱥᱚᱨ ᱵᱟᱵᱟ, ᱤᱧ ᱦᱚᱸ ᱢᱚᱡᱽ ᱜᱮ ᱢᱤᱱᱟᱹᱧᱟ, ᱩᱱᱤ ᱤᱧᱟᱹᱜ ᱠᱟᱛᱷᱟ ᱵᱟᱭ ᱟᱸᱡᱚᱢ ᱮᱫᱟ, ᱴᱷᱤᱠ ᱜᱮᱭᱟ, ᱟᱢᱨᱮᱱ ᱥᱤᱨᱡᱚᱱ ᱠᱟᱱᱟᱭ, ᱩᱱᱤ ᱡᱮᱢᱚᱱ ᱡᱟᱦᱟᱸᱴᱟᱜ ᱮ ᱠᱚᱭᱮᱫ ᱢᱮ, ᱩᱱᱤᱭᱟᱜ ᱨᱩᱣᱟᱹ ᱦᱟᱹᱥᱩ ᱫᱩᱠ ᱠᱚᱥᱴᱚ ᱨᱮ ᱢᱟ ᱩᱱᱤ ᱫᱚ ᱟᱢ ᱜᱮ ᱧᱮᱞ ᱡᱩᱛᱤ ᱢᱮ᱾